ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱟᱯᱮ ᱞᱟᱹᱜᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱥᱟᱡᱟᱣ ᱠᱟᱜ, ᱥᱟᱯᱲᱟᱣ ᱠᱟᱜᱼᱟ᱾ ᱱᱚᱣᱟ ᱥᱮᱨᱮᱧ ᱟᱸᱡᱚᱢ ᱠᱟᱛᱮ ᱟᱯᱮ ᱢᱚᱱᱮ ᱨᱮ, ᱡᱤᱣᱤ ᱨᱮ, ᱚᱱᱛᱚᱨ ᱨᱮ ᱜᱟᱹᱦᱤᱨ ᱛᱮ ᱟᱹᱰᱤ ᱱᱟᱯᱟᱭ, ᱟᱹᱰᱤ ᱵᱮᱥᱴ ᱯᱮ ᱵᱩᱡᱷᱟᱹᱣ ᱛᱟᱵᱚᱱᱟ᱾ ᱛᱚ ᱫᱮᱞᱟᱝ ᱛᱚᱵᱮ ᱱᱚᱣᱟ ᱥᱮᱨᱮᱧ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ, ᱱᱚᱣᱟ ᱥᱮᱨᱮᱧ ᱵᱚᱱ ᱟᱛᱮᱱ ᱠᱟᱜ ᱜᱮ᱾ ᱟᱨ ᱠᱷᱟᱥ ᱠᱟᱨ ᱱᱚᱣᱟ ᱥᱮᱨᱮᱧ ᱫᱚ ᱟᱵᱚ ᱞᱮᱠᱟᱱ ᱠᱚᱲᱟ, ᱭᱟᱱᱤ ᱵᱚᱭᱦᱟ, ᱵᱮᱴᱟ ᱟᱨ ᱡᱟᱦᱟᱸᱭ ᱠᱚ, ᱢᱟᱱᱮ ᱠᱚᱲᱟ ᱵᱟᱹᱵᱩ ᱞᱟᱹᱜᱤᱫ ᱠᱟᱱᱟ᱾ ᱛᱚ ᱫᱮᱞᱟᱝ ᱛᱚᱵᱮ ᱱᱚᱣᱟ ᱥᱮᱨᱮᱧ ᱵᱚᱱ ᱟᱛᱮᱱ ᱠᱟᱜᱼᱟ ᱟᱨ ᱵᱩᱡᱷᱟᱹᱣ ᱛᱟᱵᱚᱱ ᱯᱮ ᱪᱮᱫ ᱥᱮᱨᱮᱧ ᱠᱟᱱᱟ, ᱪᱮᱫ ᱵᱟᱝ, ᱥᱟᱹᱨᱤ ᱜᱮᱭᱟ, ᱮᱲᱮ ᱜᱮᱭᱟ, ᱱᱚᱣᱟ ᱵᱟᱰᱟᱭ ᱛᱟᱵᱚᱱ ᱯᱮ, ᱴᱷᱤᱠ ᱜᱮᱭᱟ? ᱛᱚ ᱫᱮᱞᱟᱝ ᱛᱚᱵᱮ ᱱᱚᱣᱟ ᱥᱮᱨᱮᱧ ᱫᱚᱵᱚᱱ ᱮᱛᱚᱦᱚᱵ ᱠᱟᱜ ᱜᱮ᱾ ᱛᱚ ᱟᱸᱡᱚᱢ ᱯᱮ ᱛᱚᱵᱮ, ᱱᱚᱣᱟ ᱥᱮᱨᱮᱧ ᱫᱚ ᱩᱱᱠᱩ ᱠᱚ ᱞᱟᱹᱜᱤᱫ ᱠᱟᱱᱟ ᱡᱟᱦᱟᱸᱭ ᱠᱚᱲᱟ ᱠᱚ ᱢᱟᱱᱮ ᱡᱟᱹᱥᱛᱤ ᱟᱠᱚᱣᱟᱜ ᱴᱟᱭᱤᱢ ᱠᱚ ᱣᱮᱥᱴ ᱮᱫᱟ, ᱦᱟᱱᱛᱮ ᱱᱟᱛᱮ ᱠᱚ ᱫᱟᱬᱟᱭᱮᱫᱟ, ᱯᱞᱟᱥ ᱠᱳᱱᱳ ᱞᱟᱹᱠᱛᱤᱭᱟᱜ ᱨᱮ ᱠᱟᱡᱽ ᱨᱮ ᱵᱟᱠᱚ ᱞᱟᱜᱟᱣ ᱮᱫᱟ᱾ ᱦᱮᱸ, ᱫᱟᱬᱟ ᱫᱚ ᱢᱟᱱᱟ ᱫᱚ ᱵᱟᱹᱱᱩᱜᱼᱟ, ᱢᱟᱱᱮ ᱫᱟᱬᱟ ᱫᱚ ᱵᱚᱦᱩᱛ ᱤᱱᱴᱟᱨᱮᱥᱴᱤᱝ ᱪᱤᱡᱽ ᱠᱟᱱᱟ᱾ ᱦᱟᱱᱛᱮ ᱫᱟᱬᱟᱱ ᱢᱮ, ᱱᱚᱛᱮ ᱫᱟᱬᱟᱱ ᱢᱮ, ᱵᱚᱦᱩᱛ interesting, very enjoyment, that is time is the very enjoyment, okay? ᱢᱮᱱᱠᱷᱟᱱ ᱚᱱᱟ ᱴᱟᱭᱤᱢ ᱮᱱᱡᱚᱭᱢᱮᱱᱴ ᱨᱮ ᱚᱠᱟ ᱫᱚ ᱵᱟᱹᱲᱤᱡ ᱰᱟᱦᱟᱨ ᱠᱟᱱᱟ, ᱚᱠᱟ ᱫᱚ ᱥᱟᱹᱦᱤ ᱰᱟᱦᱟᱨ ᱠᱟᱱᱟ, ᱛᱚ ᱟᱯᱮ ᱯᱮ ᱧᱮᱞᱮᱫ ᱠᱟᱱ ᱜᱮᱭᱟ ᱱᱚᱣᱟ ᱡᱩᱜᱽ ᱨᱮ ᱪᱮᱫ ᱠᱚ ᱦᱩᱭᱩᱜ ᱠᱟᱱᱟ ᱟᱨ ᱪᱮᱫ ᱠᱚ ᱵᱟᱝ᱾ ᱛᱚ ᱫᱮᱞᱟᱝ ᱛᱚᱵᱮ ᱱᱟᱥᱮ ᱠᱟᱹᱴᱤᱡ ᱱᱚᱣᱟ ᱥᱮᱨᱮᱧ ᱵᱚᱱ ᱟᱛᱮᱱ ᱠᱟᱜ ᱜᱮ ᱟᱨ ᱵᱚᱱ ᱵᱟᱰᱟᱭ ᱧᱟᱢᱟ ᱡᱮ ᱥᱟᱹᱨᱤ ᱟᱨ ᱮᱲᱮ ᱫᱚ ᱪᱮᱫ ᱠᱟᱱᱟ᱾ ᱛᱚ ᱫᱮᱞᱟ ᱛᱚᱵᱮ ᱵᱚᱱ ᱮᱛᱚᱦᱚᱵ ᱨᱮᱜᱮ᱾ ᱛᱤᱨᱮ ᱛᱟᱢ ᱜᱷᱩᱲᱤ ᱵᱟᱹᱵᱩ, ᱢᱮᱫ ᱨᱮ ᱛᱟᱢ ᱪᱚᱥᱢᱟ, ᱚᱞᱚᱜ ᱯᱟᱲᱦᱟᱜ ᱵᱟᱢ ᱵᱟᱰᱟᱭ, ᱞᱟᱹᱭᱚᱜ ᱠᱟᱱᱟ ᱢᱟᱦᱟᱛᱢᱟ᱾ ᱛᱤᱨᱮ ᱛᱟᱢ ᱜᱷᱩᱲᱤ ᱵᱟᱹᱵᱩ, ᱢᱮᱫ ᱨᱮ ᱛᱟᱢ ᱪᱚᱥᱢᱟ, ᱚᱞᱚᱜ ᱯᱟᱲᱦᱟᱜ ᱵᱟᱢ ᱵᱟᱰᱟᱭ, ᱞᱟᱹᱭᱚᱜ ᱠᱟᱱᱟ ᱢᱟᱦᱟᱛᱢᱟ᱾ ᱫᱟᱬᱟ ᱫᱟᱬᱟ ᱛᱮᱭᱮᱢ ᱞᱟᱸᱜᱟᱣ ᱟᱠᱟᱱᱟ, ᱟᱨᱮ ᱯᱚᱭᱥᱟ ᱠᱟᱹᱣᱰᱤ ᱠᱷᱚᱨᱪᱟ ᱠᱟᱛᱮᱢ ᱡᱤᱨᱟᱹᱣ ᱟᱠᱟᱱᱟ᱾ ᱫᱟᱬᱟ ᱫᱟᱬᱟ ᱛᱮ ᱟᱢ ᱫᱚᱢ ᱞᱟᱸᱜᱟᱣ ᱟᱠᱟᱱᱟ, ᱯᱚᱭᱥᱟ ᱠᱟᱹᱣᱰᱤ ᱠᱷᱚᱨᱪᱟ ᱠᱟᱛᱮᱢ ᱡᱤᱨᱟᱹᱣ ᱟᱠᱟᱱᱟ᱾ ᱛᱤᱨᱮ ᱛᱟᱢ ᱜᱷᱩᱲᱤ ᱵᱟᱹᱵᱩ, ᱢᱮᱫ ᱨᱮ ᱛᱟᱢ ᱪᱚᱥᱢᱟ, ᱚᱞ ᱯᱟᱲᱦᱟᱣ ᱵᱟᱝᱮᱢ ᱵᱟᱰᱟᱭ ᱞᱟᱹᱭᱩᱜ ᱠᱟᱱᱟ ᱢᱟᱦᱟᱛᱢᱟ, ᱫᱟᱬᱟ ᱫᱟᱬᱟ ᱛᱮᱢ ᱞᱟᱸᱜᱟᱣ ᱟᱠᱟᱱᱟ᱾ ᱯᱚᱭᱥᱟ ᱴᱟᱠᱟ ᱠᱷᱚᱨᱚᱪ ᱠᱟᱛᱮᱢ ᱡᱤᱨᱟᱹᱣ ᱟᱠᱟᱱᱟ, ᱫᱟᱬᱟ ᱫᱟᱬᱟ ᱛᱮ ᱟᱢ ᱫᱚᱭᱮᱢ ᱞᱟᱸᱜᱟᱣ ᱟᱠᱟᱱᱟ᱾ ᱯᱚᱭᱥᱟ ᱴᱟᱠᱟ ᱠᱷᱚᱨᱪ ᱠᱟᱛᱮᱢ ᱡᱤᱨᱟᱹᱣ ᱟᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱥᱟᱢᱛᱷᱤᱝ, ᱱᱚᱣᱟ ᱥᱮᱨᱮᱧ ᱪᱮᱫ ᱞᱮᱠᱟᱧ ᱥᱮᱨᱮᱧ ᱠᱮᱜᱼᱟ, ᱱᱚᱣᱟ ᱥᱮᱨᱮᱧ ᱫᱚ ᱚᱱᱠᱟ ᱜᱤᱧ ᱵᱮᱱᱟᱣ ᱟᱠᱟᱫᱼᱟ᱾ ᱭᱟᱱᱤ ᱪᱮᱫ ᱞᱮᱠᱟᱧ ᱥᱮᱨᱮᱧ ᱠᱟᱜᱼᱟ, ᱟᱨ ᱵᱟᱝᱠᱷᱟᱱ ᱯᱮ ᱢᱮᱱᱟ, "ᱟᱢ ᱨᱟᱦᱟ ᱫᱚ ᱪᱮᱫᱟᱜ ᱮᱢ ᱪᱮᱧᱡᱽ ᱠᱮᱫᱟ?" ᱨᱟᱦᱟ ᱪᱮᱧᱡᱽ ᱫᱚ ᱵᱟᱝ, ᱢᱟᱱᱮ ᱨᱟᱦᱟ ᱜᱮ ᱚᱱᱠᱟ ᱜᱮ ᱥᱮᱨᱮᱧ ᱵᱮᱱᱟᱣ ᱠᱟᱜᱼᱟ, ᱢᱟᱱᱮ ᱚᱱᱠᱟ ᱜᱮ ᱤᱧ ᱯᱨᱮᱠᱴᱤᱥ ᱠᱟᱜᱼᱟ, ᱡᱟᱦᱟᱸ ᱫᱚ ᱟᱯᱮ ᱠᱚ ᱛᱟᱞᱟᱨᱤᱧ ᱫᱮᱠᱷᱟᱣ ᱟᱯᱮ ᱠᱟᱱᱟ᱾ ᱟᱨ ᱵᱟᱝᱠᱷᱟᱱ ᱯᱮ ᱢᱮᱱᱟ ᱦᱟᱸᱜ, "ᱟᱢ ᱨᱟᱦᱟ ᱪᱮᱫᱟᱜ ᱮᱢ ᱪᱮᱧᱡᱽ ᱠᱮᱫᱟ?" ᱨᱟᱦᱟ ᱧᱮᱞ ᱯᱮ, ᱥᱮᱨᱮᱧ ᱫᱚ ᱱᱮᱛᱟᱨ ᱠᱟᱛᱮᱫ ᱫᱚ ᱡᱟᱦᱟᱸᱭ ᱜᱮ ᱥᱮᱨᱮᱧ ᱠᱚ ᱵᱮᱱᱟᱣᱮᱫ ᱠᱟᱱᱟ, ᱡᱟᱦᱟᱸᱭ ᱜᱮ, ᱛᱚ ᱧᱮᱞ ᱯᱮ, ᱠᱩᱪ ᱱᱟ ᱠᱩᱪ ᱰᱤᱯᱷᱟᱨᱮᱱᱴ ᱫᱟᱠᱚ᱾ ᱯᱮᱦᱞᱮ ᱞᱮᱠᱟ ᱡᱟᱦᱟᱸ ᱥᱮᱨᱮᱧ ᱛᱟᱦᱮᱸ ᱞᱮᱱᱟ, ᱡᱮ ᱯᱮᱦᱞᱮ ᱚᱱᱠᱟ ᱥᱮᱨᱮᱧ ᱛᱟᱦᱮᱸ ᱞᱮᱱᱟ ᱡᱮ ᱢᱮᱱᱛᱮ, ᱡᱟᱦᱟᱸ ᱞᱮᱠᱟ ᱮᱦᱚᱵ ᱨᱟᱦᱟᱭ ᱤᱫᱤ ᱠᱮᱫᱟ, ᱛᱚ ᱵᱟᱫ ᱵᱟᱹᱠᱤ ᱥᱟᱱᱟᱢ ᱚᱱᱠᱟ ᱨᱟᱦᱟ᱾ ᱢᱮᱱᱠᱷᱟᱱ ᱚᱱᱟ ᱛᱟᱞᱟᱨᱮ ᱰᱤᱯᱷᱟᱨᱮᱱᱴ ᱨᱮᱫᱚ ᱵᱟᱭ ᱟᱹᱜᱩᱭᱟᱭ᱾ ᱢᱮᱱᱠᱷᱟᱱ ᱱᱤᱛᱚᱜ ᱠᱟᱛᱮᱫ ᱥᱮᱨᱮᱧ ᱟᱯᱮ ᱧᱮᱞ ᱯᱮ, ᱡᱟᱦᱟᱸᱴᱟᱜ ᱨᱮ ᱛᱷᱚᱲᱟ ᱵᱚᱦᱩᱛ ᱡᱟᱦᱟᱸ ᱠᱚ ᱥᱩᱨᱩᱣᱟᱛ ᱫᱟ, ᱪᱟᱦᱮ ᱦᱤᱱᱫᱤ ᱯᱮ ᱧᱮᱞ, ᱪᱟᱦᱮ ᱵᱟᱝᱞᱟ ᱯᱮ ᱧᱮᱞ, ᱪᱟᱦᱮ ᱥᱟᱱᱛᱷᱟᱞᱤ ᱜᱮ ᱯᱮ ᱧᱮᱞ, ᱪᱟᱦᱮ ᱱᱟᱜᱽᱯᱩᱨᱤ ᱜᱮ ᱯᱮ ᱧᱮᱞ, ᱥᱟᱢᱛᱷᱤᱝ ᱰᱤᱯᱷᱟᱨᱮᱱᱴ, ᱥᱟᱢᱛᱷᱤᱝ ᱰᱤᱯᱷᱟᱨᱮᱱᱴ᱾ ᱮᱦᱚᱵ ᱠᱩᱪ ᱟᱞᱟᱜᱽ ᱟᱨ ᱵᱟᱫ ᱨᱮ ᱠᱩᱪ ᱟᱞᱟᱜᱽ᱾ ᱛᱚ ᱟᱫᱚ ᱡᱟᱦᱟᱸ ᱞᱮᱠᱟ ᱜᱮ, ᱛᱚ ᱤᱧ ᱦᱚᱸ ᱚᱱᱠᱟ ᱜᱮ ᱢᱚᱱᱮ ᱨᱤᱧ ᱵᱩᱡᱷᱟᱹᱣ ᱠᱮᱫᱟ ᱡᱮ ᱢᱮᱱᱛᱮ ᱥᱟᱢᱛᱷᱤᱝ ᱤᱧ ᱦᱚᱸᱧ ᱰᱤᱯᱷᱟᱨᱮᱱᱴᱟ, ᱚᱱᱟᱛᱤᱧ ᱰᱤᱯᱷᱟᱨᱮᱱᱴ ᱠᱮᱫᱟ᱾ ᱟᱫᱚ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱵᱟᱝ, ᱱᱚᱣᱟ ᱫᱚ ᱟᱯᱮ ᱰᱤᱥᱟᱭᱤᱰ ᱯᱮ, ᱟᱯᱮ ᱵᱩᱡᱷᱟᱹᱣ ᱯᱮ᱾ ᱟᱨ ᱤᱧ ᱫᱚ ᱪᱮᱫ, ᱤᱧ ᱫᱚ ᱠᱷᱟᱹᱞᱤ ᱥᱮᱨᱮᱧ ᱜᱮᱛᱚᱧ ᱵᱟᱰᱟᱭᱟ᱾ ᱛᱚ ᱴᱷᱤᱠ ᱜᱮᱭᱟ, ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾